ᱡᱩᱫᱤ ᱟᱯᱮᱭᱟᱜ ᱦᱤᱢᱢᱚᱛ ᱢᱮᱱᱟᱜᱼᱟ, ᱛᱚ ᱤᱧ ᱴᱷᱮᱡ ᱢᱮᱱ ᱯᱮ, ᱤᱧ ᱴᱷᱮᱡ ᱢᱮᱱ ᱯᱮ ᱡᱮ ᱚᱞᱪᱤᱠᱤ ᱵᱟᱝ ᱱᱟᱯᱟᱭᱟ᱾ ᱟᱨ ᱤᱧ ᱥᱟᱹᱵᱤᱛ ᱠᱟᱛᱮ ᱟᱯᱮ ᱥᱟᱢᱟᱝ ᱨᱮᱧ ᱛᱟᱦᱮᱱᱟ ᱡᱮ ᱚᱞᱪᱤᱠᱤ ᱱᱟᱯᱟᱭ ᱜᱮᱭᱟ ᱟᱨ ᱥᱟᱱᱛᱟᱞᱤ ᱯᱟᱹᱨᱥᱤ ᱞᱟᱹᱜᱤᱫ ᱥᱚᱨᱚᱥ ᱞᱤᱯᱤ ᱠᱟᱱᱟ᱾ ᱟᱯᱮ ᱤᱧ ᱴᱷᱮᱡ ᱦᱤᱡᱩᱜ ᱯᱮ, ᱟᱯᱮ ᱤᱧ ᱴᱷᱮᱡ ᱦᱤᱡᱩᱜ ᱯᱮ, ᱤᱧ ᱵᱩᱡᱷᱟᱹᱣ ᱯᱮᱭᱟ᱾ ᱛᱚ ᱟᱯᱮ ᱫᱚ ᱠᱷᱮᱯᱟ ᱨᱮᱱ ᱢᱩᱪᱟᱹᱫ ᱛᱮᱫ ᱠᱟᱱᱟ ᱯᱮ, ᱟᱯᱮᱭᱟᱜ ᱦᱟᱛᱟᱝ ᱫᱚ ᱵᱟᱹᱱᱩᱜᱼᱟ, ᱟᱯᱮ ᱫᱚᱯᱮ ᱯᱟᱜᱽᱞᱟ ᱜᱮᱭᱟ᱾ ᱡᱩᱫᱤ ᱯᱟᱜᱽᱞᱟ ᱵᱟᱯᱮ ᱛᱟᱦᱮᱸ ᱠᱚᱜᱼᱟ, ᱛᱚ ᱱᱚᱝᱠᱟᱱᱟᱜ ᱫᱚ ᱵᱟᱯᱮ ᱨᱚᱲ ᱠᱮᱭᱟ᱾ ᱡᱩᱫᱤ ᱵᱟᱯᱮ ᱵᱩᱡᱷᱟᱹᱣ ᱫᱟᱲᱮᱭᱟᱜ ᱠᱟᱱᱟ ᱱᱤᱛ ᱦᱚᱸ, ᱛᱚ ᱤᱧ ᱴᱷᱮᱡ ᱪᱮᱞᱮᱧᱡᱽ ᱮᱢ ᱯᱮ, ᱤᱧ ᱴᱷᱮᱡ ᱴᱮᱵᱚᱞ ᱴᱚᱠ ᱯᱮ, ᱤᱧ ᱥᱟᱞᱟᱜ ᱰᱤᱵᱮᱴ ᱨᱮ ᱦᱤᱡᱩᱜ ᱯᱮ᱾ ᱟᱨᱦᱚᱸ ᱟᱹᱰᱤ ᱜᱟᱱ ᱢᱮᱱᱟᱜ ᱠᱚᱣᱟ ᱚᱞᱪᱤᱠᱤ ᱜᱟᱹᱠᱷᱩᱲᱤᱭᱟᱹ, ᱩᱱᱠᱩ ᱥᱟᱶ ᱰᱤᱵᱮᱴ ᱨᱮ ᱦᱤᱡᱩᱜ ᱯᱮ᱾ ᱟᱯᱮ ᱫᱚ ᱢᱤᱫᱴᱮᱱ ᱦᱟᱹᱬᱩ ᱥᱟᱢᱟᱝ ᱨᱮ ᱱᱚᱣᱟ ᱠᱟᱛᱷᱟ ᱯᱮ ᱨᱚᱲ ᱮᱫᱟ, ᱛᱚ ᱦᱟᱹᱬᱩ ᱫᱚ ᱪᱮᱫ ᱮ ᱵᱟᱲᱟᱭᱟ? ᱵᱟᱱᱫᱟᱨ ᱠᱭᱟ ᱡᱟᱱᱮ ᱟᱫᱤ ᱠᱟ ᱥᱣᱟᱫ᱾ ᱢᱤᱫᱴᱮᱱ ᱦᱟᱹᱬᱩ ᱯᱮ ᱠᱩᱞᱤᱭᱮᱫᱮ ᱠᱟᱱᱟ, ᱪᱮᱫ ᱞᱮᱠᱟ ᱥᱤᱵᱤᱞᱟ ᱟᱫᱟ, ᱱᱚᱣᱟ ᱯᱮ ᱠᱩᱞᱤᱭᱮᱫᱮ ᱠᱟᱱᱟ᱾ ᱩᱱᱤ ᱫᱚᱭ ᱞᱟᱹᱭ ᱫᱟᱲᱮᱭᱟᱜᱼᱟ? ᱩᱱᱤ ᱫᱚ ᱪᱮᱫ ᱦᱚᱸ ᱵᱟᱭ ᱞᱟᱹᱭ ᱫᱟᱲᱮᱭᱟᱜᱼᱟ᱾ ᱦᱟᱹᱬᱩ ᱥᱟᱢᱟᱝ ᱨᱮ ᱟᱯᱮ ᱯᱮ ᱨᱚᱲ ᱮᱫᱟ, ᱩᱱᱠᱩ ᱫᱤᱠᱩ ᱯᱚᱛᱨᱚᱠᱟᱨ, ᱦᱤᱱᱫᱤ ᱯᱚᱛᱨᱚᱠᱟᱨ ᱥᱟᱢᱟᱝ ᱨᱮᱯᱮ ᱨᱚᱲ ᱮᱫᱟ, ᱩᱱᱠᱩ ᱴᱷᱮᱱ ᱟᱹᱰᱤ ᱞᱟᱹᱴᱩ ᱞᱟᱹᱴᱩ ᱯᱮ ᱵᱟᱠᱷᱟᱭ ᱮᱫᱟ᱾ ᱟᱞᱮ ᱴᱷᱮᱱ ᱵᱟᱠᱷᱟᱭ ᱯᱮ, ᱟᱞᱮ ᱡᱩᱫᱤ ᱯᱮ ᱦᱟᱨᱟᱣ ᱠᱮᱫ ᱞᱮᱭᱟ, ᱛᱚᱵᱮ ᱟᱯᱮᱧ ᱢᱮᱛᱟ ᱯᱮᱭᱟ, ᱟᱯᱮ ᱵᱟᱵᱟ ᱦᱚᱲ ᱠᱟᱱᱟ ᱯᱮ, ᱥᱮ ᱟᱯᱮ ᱦᱤᱢᱢᱚᱛ ᱣᱟᱞᱟ ᱠᱟᱱᱟ ᱯᱮ, ᱥᱮ ᱟᱯᱮ ᱥᱟᱹᱦᱤ ᱯᱮ ᱠᱟᱛᱷᱟᱭᱮᱫᱟ᱾ ᱢᱮᱱᱠᱷᱟᱱ ᱟᱞᱮ ᱥᱟᱢᱟᱝ ᱨᱮᱫᱚ ᱟᱯᱮ ᱫᱚ ᱵᱟᱯᱮ ᱠᱟᱛᱷᱟᱭᱟ, ᱩᱱᱠᱩ ᱥᱟᱢᱟᱝ ᱨᱮᱯᱮ ᱠᱟᱛᱷᱟᱭᱟ ᱡᱟᱦᱟᱸᱭ ᱚᱞᱪᱤᱠᱤ ᱪᱮᱫ ᱦᱚᱸ ᱵᱟᱠᱚ ᱵᱟᱲᱟᱭᱟ, ᱩᱱᱠᱩ ᱥᱟᱢᱟᱝ ᱨᱮᱯᱮ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢ ᱯᱮᱭᱟ᱾ ᱛᱚ ᱢᱤᱫᱴᱮᱱ ᱯᱮᱯᱟᱨ ᱠᱟᱴᱤᱝ ᱤᱧ ᱧᱮᱞ ᱠᱮᱜᱼᱟ, ᱟᱨ ᱚᱱᱟ ᱯᱮᱯᱟᱨ ᱠᱟᱴᱤᱝ ᱨᱮ ᱟᱹᱰᱤᱜᱟᱱ ᱦᱚᱲ ᱱᱚᱣᱟ ᱠᱟᱛᱷᱟ ᱠᱚ ᱞᱟᱹᱭ ᱦᱚᱪᱚ ᱟᱠᱟᱫᱼᱟ ᱡᱮ ᱚᱞᱪᱤᱠᱤ ᱫᱚ ᱚᱵᱳᱭᱜᱟᱱᱤᱠ ᱜᱮᱭᱟ, ᱚᱞᱪᱤᱠᱤ ᱫᱚ ᱵᱟᱝ ᱱᱟᱯᱟᱭᱟ, ᱥᱟᱱᱛᱟᱞᱤ ᱯᱟᱹᱨᱥᱤ ᱞᱟᱹᱜᱤᱫ ᱚᱞᱪᱤᱠᱤ ᱫᱚ ᱵᱮᱠᱟᱨ ᱜᱮᱭᱟ, ᱵᱟᱭ ᱯᱩᱥᱴᱟᱹᱣᱚᱜ ᱠᱟᱱᱟ᱾ ᱟᱨ ᱱᱚᱣᱟ ᱵᱚᱱ ᱵᱟᱲᱟᱭ ᱜᱮᱭᱟ ᱡᱮ ᱚᱞᱪᱤᱠᱤ ᱵᱟᱵᱚᱫ ᱛᱮ ᱟᱹᱰᱤ ᱫᱤᱱ ᱞᱟᱦᱟᱨᱮ, ᱢᱟᱱᱮ ᱦᱩᱭᱱᱟ 2 ᱢᱟᱹᱦᱱᱟᱹ ᱜᱟᱱ, ᱠᱚᱱᱴᱨᱳᱵᱷᱟᱨᱥᱤ ᱮᱛᱚᱦᱚᱵ ᱞᱮᱱᱟ ᱟᱨ ᱢᱩᱪᱟᱹᱫ ᱦᱚᱸ ᱢᱩᱪᱟᱹᱫ ᱮᱱᱟ᱾ ᱟᱨ ᱟᱹᱰᱤᱜᱟᱱ ᱦᱚᱲ ᱡᱟᱦᱟᱸᱭ ᱠᱚ ᱵᱟᱠᱚ ᱵᱟᱛᱟᱣᱮᱫ ᱛᱟᱦᱮᱸᱫ, ᱩᱱᱠᱩ ᱦᱚᱸᱠᱚ ᱥᱤᱠᱟᱨ ᱮᱱᱟ ᱡᱮ ᱚᱞᱪᱤᱠᱤ ᱫᱚ ᱱᱟᱯᱟᱭ ᱜᱮᱭᱟ᱾ ᱢᱮᱱᱠᱷᱟᱱ ᱟᱨᱦᱚᱸ ᱫᱚᱦᱲᱟ ᱛᱮ ᱯᱟᱹᱠᱩᱲ ᱥᱮᱫ ᱨᱮᱱᱤᱧ ᱧᱮᱞᱮᱫ ᱠᱚᱣᱟ ᱡᱮ ᱩᱱᱠᱩ ᱠᱚ ᱢᱮᱱᱮᱫᱼᱟ ᱡᱮ ᱚᱞᱪᱤᱠᱤ ᱫᱚ ᱵᱟᱝ ᱱᱟᱯᱟᱭᱟ, ᱚᱱᱟ ᱫᱚ ᱩᱲᱤᱥᱥᱟ ᱠᱷᱚᱱ ᱵᱮᱱᱟᱣ ᱟᱠᱟᱱᱟ᱾ ᱛᱚᱵᱮ ᱤᱧ ᱩᱱᱠᱩᱧ ᱢᱮᱛᱟ ᱠᱚᱣᱟ ᱡᱮ ᱟᱯᱮ ᱫᱚ ᱠᱷᱮᱯᱟ ᱨᱮᱱ ᱢᱩᱪᱟᱹᱫ ᱛᱮᱫ ᱠᱟᱱᱟ ᱯᱮ᱾ ᱱᱚᱝᱠᱟᱱ ᱠᱟᱛᱷᱟ ᱵᱟᱝ ᱨᱚᱲᱤᱧ ᱢᱮᱱᱮᱫ ᱛᱟᱦᱮᱸᱫ, ᱢᱮᱱᱠᱷᱟᱱ ᱨᱚᱲ ᱦᱩᱭᱩᱜ ᱠᱟᱱ ᱛᱤᱧᱟᱹ᱾ ᱡᱩᱫᱤ ᱟᱯᱮ ᱠᱷᱮᱯᱟ ᱵᱟᱯᱮ ᱛᱟᱦᱮᱸ ᱠᱚᱜᱼᱟ, ᱛᱚ ᱱᱚᱝᱠᱟᱱ ᱠᱟᱛᱷᱟ ᱫᱚ ᱵᱟᱯᱮ ᱢᱮᱱ ᱠᱮᱭᱟ᱾ ᱪᱮᱫᱟᱜ ᱥᱮ ᱠᱷᱮᱯᱟ ᱦᱚᱲ ᱜᱮ ᱱᱚᱝᱠᱟᱱ ᱩᱞᱴᱟᱹ ᱯᱟᱞᱴᱟ ᱠᱟᱛᱷᱟ ᱫᱚᱠᱚ ᱢᱮᱱᱟ, ᱢᱚᱡᱽ ᱦᱚᱲ ᱫᱚ ᱵᱟᱠᱚ ᱢᱮᱱᱟ᱾ ᱠᱷᱮᱯᱟ ᱢᱟᱱᱮ ᱟᱯᱮᱭᱟᱜ ᱫᱚ ᱦᱟᱛᱟᱝ ᱫᱚ ᱵᱟᱹᱱᱩᱜ ᱛᱟᱯᱮᱭᱟ᱾ ᱟᱯᱮ ᱯᱮ ᱚᱞ ᱯᱟᱲᱦᱟᱣ ᱠᱟᱱᱟ, ᱢᱮᱱᱠᱷᱟᱱ ᱦᱟᱛᱟᱝ ᱫᱚ ᱱᱟᱥᱮᱭᱟᱜ ᱦᱚᱸ ᱵᱟᱯᱮ ᱥᱮᱬᱟ ᱫᱟᱲᱮ ᱠᱟᱫᱟ, ᱱᱟᱥᱮᱭᱟᱜ ᱦᱚᱸ ᱱᱚᱣᱟ ᱵᱟᱯᱮ ᱵᱤᱠᱥᱤᱛ ᱫᱟᱲᱮ ᱠᱟᱫᱟ, ᱱᱟᱥᱮᱭᱟᱜ ᱦᱚᱸ ᱵᱟᱯᱮ ᱡᱟᱹᱥᱛᱤ ᱫᱟᱲᱮ ᱟᱠᱟᱫ ᱛᱟᱯᱮᱭᱟ᱾ ᱟᱯᱮ ᱯᱮ ᱯᱟᱲᱦᱟᱣ ᱠᱟᱱᱟ, ᱟᱫᱷᱟ ᱟᱫᱷᱩᱨ ᱯᱮ ᱯᱟᱲᱦᱟᱣ ᱠᱟᱱᱟ᱾ ᱡᱩᱫᱤ ᱢᱚᱡᱽ ᱛᱮᱯᱮ ᱯᱟᱲᱦᱟᱣ ᱠᱚᱜᱼᱟ, ᱛᱚ ᱱᱚᱝᱠᱟᱱ ᱠᱟᱛᱷᱟ ᱫᱚ ᱵᱟᱯᱮ ᱢᱮᱱ ᱠᱮᱭᱟ᱾ ᱮ ᱦᱳ ᱵᱚᱭᱦᱟ, ᱩᱱᱟᱹᱜ ᱫᱤᱱ ᱠᱷᱚᱱ ᱨᱚᱲ ᱨᱚᱲ ᱛᱮᱞᱮ ᱛᱷᱟᱠᱟᱣᱱᱟ, ᱨᱚᱲ ᱨᱚᱲ ᱛᱮᱞᱮ ᱛᱷᱟᱠᱟᱣᱱᱟ, ᱨᱚᱲ ᱨᱚᱲ ᱛᱮᱞᱮ ᱛᱷᱟᱠᱟᱣᱱᱟ᱾ ᱚᱠᱟᱭᱮᱱ ᱛᱟᱯᱮᱭᱟ ᱟᱯᱮᱭᱟᱜ ᱦᱟᱛᱟᱝ ᱫᱚ? ᱚᱠᱟᱭᱮᱱ ᱛᱟᱯᱮᱭᱟ ᱟᱯᱮᱭᱟᱜ ᱵᱩᱫᱽᱫᱷᱤ ᱫᱚ, ᱡᱮ ᱵᱟᱯᱮ ᱦᱩᱫᱤᱥ ᱧᱟᱢ ᱫᱟᱲᱮᱭᱟᱜ ᱠᱟᱱᱟ? ᱵᱟᱨ ᱵᱟᱨ ᱱᱤᱭᱟᱹ ᱠᱟᱛᱷᱟ ᱜᱮᱯᱮ ᱢᱮᱱᱮᱜᱼᱟ, ᱱᱤᱭᱟᱹ ᱠᱟᱛᱷᱟ ᱜᱮᱯᱮ ᱢᱮᱱᱮᱜᱼᱟ ᱡᱮ ᱥᱟᱱᱛᱟᱞ ᱯᱟᱨᱜᱟᱱᱟ ᱥᱮᱱᱟᱜ ᱥᱟᱱᱛᱟᱞᱤ ᱫᱚ ᱩᱲᱤᱥᱥᱟ ᱥᱮᱱᱟᱜ ᱥᱟᱱᱛᱟᱞᱤ ᱥᱟᱞᱟᱜ ᱫᱚ ᱵᱟᱝ ᱢᱮᱥᱟᱜ ᱠᱟᱱᱟ, ᱵᱟᱝ ᱢᱤᱞᱟᱹᱜ ᱠᱟᱱᱟ᱾ ᱪᱤᱠᱟᱹᱭᱮᱱᱟ ᱦᱚᱸ ᱵᱟᱝ ᱢᱤᱞᱟᱹᱜ ᱠᱟᱱ ᱠᱷᱟᱱ? ᱢᱮᱱᱠᱷᱟᱱ ᱚᱞᱪᱤᱠᱤ ᱨᱮᱱᱟᱜ ᱵᱤᱨᱳᱫᱷ ᱫᱚ ᱪᱮᱫᱟᱜ? ᱱᱚᱣᱟ ᱨᱮᱱᱟᱜ ᱥᱚᱴᱷᱤᱠ ᱟᱯᱮ ᱡᱟᱦᱟᱱᱟᱜ ᱛᱟᱨᱠ ᱜᱮᱪᱚ ᱵᱟᱯᱮ ᱮᱢ ᱫᱟᱲᱮᱭᱟᱜ ᱠᱟᱱᱟ᱾ ᱱᱚᱣᱟ ᱨᱮᱱᱟᱜ ᱟᱥᱚᱞ ᱠᱟᱛᱷᱟ ᱜᱮᱛᱚ ᱵᱟᱯᱮ ᱞᱟᱹᱭ ᱫᱟᱲᱮᱭᱟᱜ ᱠᱟᱱᱟ ᱡᱮ ᱪᱮᱫᱟᱜ ᱯᱮ ᱵᱤᱨᱳᱫᱷ ᱮᱫᱟ᱾ ᱟᱯᱮ ᱱᱚᱣᱟ ᱜᱮᱯᱮ ᱢᱮᱱᱫᱟ ᱡᱮ ᱱᱚᱛᱮᱱᱟᱜ ᱥᱟᱱᱛᱟᱞᱤ ᱫᱚ ᱦᱟᱱᱛᱮᱱᱟᱜ ᱠᱷᱚᱱ ᱫᱚ ᱵᱷᱮᱜᱟᱨ ᱜᱮᱭᱟ᱾ ᱚᱱᱟ ᱠᱷᱟᱹᱛᱤᱨ ᱛᱮᱜᱮ ᱚᱞᱪᱤᱠᱤ ᱨᱮᱱᱟᱜ ᱵᱤᱨᱳᱫᱷ᱾ ᱚᱞᱪᱤᱠᱤ ᱢᱟᱛᱚ ᱢᱤᱫᱴᱮᱱ ᱯᱟᱹᱨᱥᱤ ᱫᱚ ᱵᱟᱝ ᱠᱟᱱᱟ, ᱟᱯᱮ ᱯᱮ ᱵᱟᱲᱟᱭ ᱜᱮᱭᱟ, ᱟᱨ ᱥᱟᱱᱟᱢ ᱦᱚᱲ ᱠᱚ ᱵᱟᱲᱟᱭ ᱜᱮᱭᱟ᱾ ᱥᱮ ᱟᱯᱮ ᱫᱚ ᱵᱟᱯᱮ ᱵᱟᱲᱟᱭᱟ ᱡᱮ ᱚᱞᱪᱤᱠᱤ ᱫᱚ ᱢᱤᱫᱴᱮᱱ ᱯᱟᱹᱨᱥᱤ ᱫᱚ ᱵᱟᱝ ᱠᱟᱱᱟ? ᱚᱱᱟ ᱫᱚ ᱚᱞ ᱨᱮᱱᱟᱜ ᱢᱤᱫᱴᱮᱱ ᱥᱤᱥᱴᱮᱢ ᱠᱟᱱᱟ, ᱢᱤᱫᱴᱮᱱ ᱞᱤᱯᱤ ᱠᱟᱱᱟ᱾ ᱟᱨ ᱚᱞᱪᱤᱠᱤ ᱛᱮᱢᱟ ᱟᱹᱰᱤᱜᱟᱱ ᱯᱟᱹᱨᱥᱤ ᱚᱞ ᱫᱟᱲᱮᱭᱟᱜᱼᱟ᱾ ᱱᱚᱣᱟ ᱢᱤᱫᱴᱮᱱ ᱤᱱᱴᱟᱨᱱᱮᱥᱱᱟᱞ ᱯᱷᱚᱱᱮᱴᱤᱠ ᱟᱞᱯᱷᱟᱵᱮᱴ ᱦᱚᱸ ᱠᱟᱱᱟ, ᱡᱮ ᱱᱚᱣᱟ ᱞᱤᱯᱤ ᱛᱮ ᱟᱢ ᱥᱟᱱᱟᱢᱟᱜ ᱮᱢ ᱚᱞ ᱫᱟᱲᱮᱭᱟᱜᱼᱟ᱾ ᱵᱟᱝᱞᱟ ᱦᱚᱸ ᱯᱩᱥᱴᱟᱹᱣ ᱯᱩᱥᱴᱟᱹᱣ ᱮᱢ ᱚᱞ ᱫᱟᱲᱮᱭᱟᱜᱼᱟ, ᱩᱲᱤᱭᱟ ᱦᱚᱸ ᱯᱩᱥᱴᱟᱹᱣ ᱯᱩᱥᱴᱟᱹᱣ ᱮᱢ ᱚᱞ ᱫᱟᱲᱮᱭᱟᱜᱼᱟ, ᱤᱝᱞᱤᱥ ᱦᱚᱸ ᱯᱩᱥᱴᱟᱹᱣ ᱯᱩᱥᱴᱟᱹᱣ ᱮᱢ ᱚᱞ ᱫᱟᱲᱮᱭᱟᱜᱼᱟ, ᱦᱤᱱᱫᱤ ᱦᱚᱸ ᱯᱩᱥᱴᱟᱹᱣ ᱯᱩᱥᱴᱟᱹᱣ ᱮᱢ ᱚᱞ ᱫᱟᱲᱮᱭᱟᱜᱼᱟ᱾ ᱛᱚᱵᱮ ᱟᱵᱚᱣᱟᱜ ᱥᱟᱱᱛᱟᱞᱤ ᱪᱤᱠᱟᱹᱛᱮ ᱵᱟᱝ ᱚᱞᱚᱜ ᱠᱟᱱᱟ? ᱚᱞᱚᱜ ᱠᱟᱱ ᱜᱮ, ᱤᱧ ᱵᱟᱰᱟᱭᱟ᱾ ᱟᱨ ᱟᱯᱮ ᱪᱮᱫᱟᱜ ᱥᱮ ᱟᱯᱮ ᱫᱚ ᱦᱤᱱᱫᱤ ᱯᱮᱯᱟᱨ ᱣᱟᱞᱟ ᱴᱷᱮᱡ ᱯᱮ ᱢᱮᱱ ᱠᱟᱜᱼᱟ᱾ ᱮᱦᱚ ᱚᱱᱠᱟᱱ ᱦᱚᱲ ᱴᱷᱮᱡ ᱟᱯᱮ ᱛᱚᱨᱠ ᱫᱚᱦᱚᱭ ᱯᱮ, ᱡᱟᱦᱟᱸᱭ ᱠᱚ ᱵᱟᱲᱟᱭᱟ, ᱡᱟᱦᱟᱸᱭ ᱚᱞᱪᱤᱠᱤ ᱠᱚ ᱵᱟᱲᱟᱭᱟ᱾ ᱩᱱᱠᱩ ᱯᱚᱛᱨᱚᱠᱟᱨ ᱴᱷᱮᱡ ᱢᱮᱱ ᱠᱟᱛᱮ ᱫᱚ ᱟᱯᱮᱭᱟᱜ ᱪᱮᱫ ᱦᱩᱭᱩᱜᱼᱟ? ᱠᱷᱟᱹᱞᱤ ᱟᱵᱚᱣᱟᱜ ᱵᱚᱫᱱᱟᱢᱤ ᱦᱩᱭᱩᱜᱼᱟ, ᱟᱵᱚᱣᱟᱜ ᱛᱟᱞᱟᱨᱮ ᱡᱷᱚᱜᱽᱲᱟ ᱠᱟᱱᱟ, ᱚᱱᱟ ᱩᱱᱠᱩ ᱠᱚ ᱵᱟᱰᱟᱭ ᱧᱟᱢᱟ᱾ ᱡᱩᱫᱤ ᱟᱯᱮᱭᱟᱜ ᱦᱤᱢᱢᱚᱛ ᱢᱮᱱᱟᱜᱼᱟ, ᱛᱚ ᱤᱧ ᱴᱷᱮᱡ ᱢᱮᱱ ᱯᱮ, ᱤᱧ ᱴᱷᱮᱡ ᱢᱮᱱ ᱯᱮ ᱡᱮ ᱚᱞᱪᱤᱠᱤ ᱵᱟᱝ ᱱᱟᱯᱟᱭᱟ᱾ ᱟᱨ ᱤᱧ ᱥᱟᱹᱵᱤᱛ ᱠᱟᱛᱮ ᱟᱯᱮ ᱥᱟᱢᱟᱝ ᱨᱮᱧ ᱛᱟᱦᱮᱱᱟ ᱡᱮ ᱚᱞᱪᱤᱠᱤ ᱱᱟᱯᱟᱭ ᱜᱮᱭᱟ ᱟᱨ ᱥᱟᱱᱛᱟᱞᱤ ᱯᱟᱹᱨᱥᱤ ᱞᱟᱹᱜᱤᱫ ᱥᱚᱨᱚᱥ ᱞᱤᱯᱤ ᱠᱟᱱᱟ᱾ ᱟᱯᱮ ᱤᱧ ᱴᱷᱮᱡ ᱦᱤᱡᱩᱜ ᱯᱮ, ᱟᱯᱮ ᱤᱧ ᱴᱷᱮᱡ ᱦᱤᱡᱩᱜ ᱯᱮ, ᱤᱧ ᱵᱩᱡᱷᱟᱹᱣ ᱯᱮᱭᱟ᱾ ᱡᱩᱫᱤ ᱵᱟᱯᱮ ᱵᱩᱡᱷᱟᱹᱣ ᱫᱟᱲᱮᱭᱟᱜ ᱠᱟᱱ ᱠᱷᱟᱡ, ᱟᱨ ᱵᱟᱠᱷᱟᱱ ᱟᱯᱮ ᱡᱩᱫᱤ ᱮᱱᱛᱮ ᱨᱮᱦᱚᱸ ᱡᱩᱫᱤ ᱵᱟᱯᱮ ᱵᱩᱡᱷᱟᱹᱣ ᱮᱫᱟ, ᱛᱚ ᱟᱯᱮ ᱫᱚ ᱠᱷᱮᱯᱟ ᱨᱮᱱ ᱢᱩᱪᱟᱹᱫ ᱛᱮᱫ ᱠᱟᱱᱟ ᱯᱮ᱾ ᱟᱯᱮᱭᱟᱜ ᱦᱟᱛᱟᱝ ᱫᱚ ᱵᱟᱹᱱᱩᱜᱼᱟ, ᱟᱯᱮ ᱫᱚᱯᱮ ᱯᱟᱜᱽᱞᱟ ᱜᱮᱭᱟ᱾ ᱡᱩᱫᱤ ᱯᱟᱜᱽᱞᱟ ᱵᱟᱯᱮ ᱛᱟᱦᱮᱸ ᱠᱚᱜᱼᱟ, ᱛᱚ ᱱᱚᱝᱠᱟᱱᱟᱜ ᱫᱚ ᱵᱟᱯᱮ ᱨᱚᱲ ᱠᱮᱭᱟ᱾ ᱡᱩᱫᱤ ᱵᱟᱯᱮ ᱵᱩᱡᱷᱟᱹᱣ ᱫᱟᱲᱮᱭᱟᱜ ᱠᱟᱱᱟ ᱱᱤᱛ ᱦᱚᱸ, ᱛᱚ ᱤᱧ ᱴᱷᱮᱡ ᱪᱮᱞᱮᱧᱡᱽ ᱮᱢ ᱯᱮ, ᱤᱧ ᱴᱷᱮᱡ ᱴᱮᱵᱚᱞ ᱴᱚᱠ ᱯᱮ᱾ ᱤᱧ ᱥᱟᱞᱟᱜ ᱰᱤᱵᱮᱴ ᱨᱮ ᱦᱤᱡᱩᱜ ᱯᱮ᱾ ᱟᱨᱦᱚᱸ ᱟᱹᱰᱤ ᱜᱟᱱ ᱢᱮᱱᱟᱜ ᱠᱚᱣᱟ ᱚᱞᱪᱤᱠᱤ ᱜᱟᱹᱠᱷᱩᱲᱤᱭᱟᱹ, ᱩᱱᱠᱩ ᱥᱟᱶ ᱰᱤᱵᱮᱴ ᱨᱮ ᱦᱤᱡᱩᱜ ᱯᱮ᱾ ᱟᱯᱮ ᱫᱚ ᱢᱤᱫᱴᱮᱱ ᱦᱟᱹᱬᱩ ᱥᱟᱢᱟᱝ ᱨᱮ ᱱᱚᱣᱟ ᱠᱟᱛᱷᱟ ᱯᱮ ᱨᱚᱲ ᱮᱫᱟ, ᱛᱚ ᱦᱟᱹᱬᱩ ᱫᱚ ᱪᱮᱫ ᱮ ᱵᱟᱲᱟᱭᱟ? ᱵᱟᱱᱫᱚᱨ ᱠᱭᱟ ᱡᱟᱱᱮ ᱟᱫᱤ ᱠᱟ ᱥᱣᱟᱫ᱾ ᱢᱤᱫᱴᱮᱱ ᱦᱟᱹᱬᱩ ᱯᱮ ᱠᱩᱞᱤᱭᱮᱫᱮ ᱠᱟᱱᱟ ᱡᱮ ᱱᱚᱣᱟ ᱟᱫᱨᱚᱠ ᱨᱮᱱᱟᱜ ᱥᱮ ᱟᱫᱤ ᱨᱮᱱᱟᱜ, ᱱᱚᱣᱟ ᱨᱮᱱᱟᱜ ᱥᱣᱟᱫ ᱫᱚ ᱪᱮᱫ ᱠᱟᱱᱟ, ᱢᱟᱱᱮ ᱪᱮᱫ ᱞᱮᱠᱟ ᱥᱤᱵᱤᱞᱟ ᱟᱫᱟ, ᱱᱚᱣᱟ ᱯᱮ ᱠᱩᱞᱤᱭᱮᱫᱮ ᱠᱟᱱᱟ᱾ ᱩᱱᱤ ᱫᱚᱭ ᱞᱟᱹᱭ ᱫᱟᱲᱮᱭᱟᱜᱼᱟ? ᱩᱱᱤ ᱫᱚ ᱪᱮᱫ ᱦᱚᱸ ᱵᱟᱭ ᱞᱟᱹᱭ ᱫᱟᱲᱮᱭᱟᱜᱼᱟ᱾ ᱦᱟᱹᱬᱩ ᱥᱟᱢᱟᱝ ᱨᱮ ᱟᱯᱮ ᱯᱮ ᱨᱚᱲ ᱮᱫᱟ, ᱩᱱᱠᱩ ᱫᱤᱠᱩ ᱯᱚᱛᱨᱚᱠᱟᱨ, ᱦᱤᱱᱫᱤ ᱯᱚᱛᱨᱚᱠᱟᱨ ᱥᱟᱢᱟᱝ ᱨᱮᱯᱮ ᱨᱚᱲ ᱮᱫᱟ, ᱩᱱᱠᱩ ᱴᱷᱮᱱ ᱟᱹᱰᱤ ᱞᱟᱹᱴᱩ ᱞᱟᱹᱴᱩ ᱯᱮ ᱵᱟᱠᱷᱟᱭᱮᱫᱟ᱾ ᱟᱞᱮ ᱴᱷᱮᱱ ᱵᱟᱠᱷᱟᱭ ᱯᱮ, ᱟᱞᱮ ᱡᱩᱫᱤ ᱯᱮ ᱦᱟᱨᱟᱣ ᱠᱮᱫ ᱞᱮᱭᱟ, ᱛᱚᱵᱮ ᱟᱯᱮᱧ ᱢᱮᱛᱟ ᱯᱮᱭᱟ, ᱟᱯᱮ ᱵᱟᱵᱟ ᱦᱚᱲ ᱠᱟᱱᱟ ᱯᱮ, ᱥᱮ ᱟᱯᱮ ᱦᱤᱢᱢᱚᱛ ᱣᱟᱞᱟ ᱠᱟᱱᱟ ᱯᱮ, ᱥᱮ ᱟᱯᱮ ᱥᱟᱹᱦᱤ ᱯᱮ ᱠᱟᱛᱷᱟᱭᱮᱫᱟ᱾ ᱢᱮᱱᱠᱷᱟᱱ ᱟᱞᱮ ᱥᱟᱢᱟᱝ ᱨᱮᱫᱚ ᱟᱯᱮ ᱫᱚ ᱵᱟᱯᱮ ᱠᱟᱛᱷᱟᱭᱟ, ᱩᱱᱠᱩ ᱥᱟᱢᱟᱝ ᱨᱮᱯᱮ ᱠᱟᱛᱷᱟᱭᱟ ᱡᱟᱦᱟᱸᱭ ᱚᱞᱪᱤᱠᱤ ᱪᱮᱫ ᱦᱚᱸ ᱵᱟᱠᱚ ᱵᱟᱲᱟᱭᱟ᱾ ᱟᱯᱮ ᱫᱚ ᱱᱚᱝᱠᱟᱱ ᱦᱚᱲ ᱠᱟᱱᱟ ᱯᱮ, ᱦᱤᱱᱫᱤ ᱛᱮᱦᱚᱸᱧ ᱨᱚᱲ ᱞᱟᱹᱜᱤᱫ, आप लोग ऐसे हैं जिसको क ख पता नहीं है और देवनागरी के बारे में बात करने चले, हिंदी के बारे में बात करने चले। क ख आप लोग को आता ही नहीं है और बोलते हैं कि हिंदी ऐसा है वैसा है, देवनागरी ऐसा है वैसा है। अरे दोस्तों, हमारा जो हिंदी भाषा है, हम हमारा ही बोलेंगे, क्योंकि भारत देश का मातृभाषा है, भारत देश का राष्ट्रभाषा है, हिंदी भाषा है। हिंदी भाषा भी अलग-अलग जगह पर अलग-अलग तरह बोली जाती है। दिल्ली में अलग तरह बोली जाती है, राजस्थान में अलग तरह बोली जाती है, बिहार में अलग तरह बोली जाती है, असम में अलग तरह बोली जाती है, झारखंड में अलग तरह बोली जाती है, मध्य प्रदेश में अलग तरह बोली जाती है, लेकिन लिखा तो देवनागरी में ही जाता है। क्यों? क्यों देवनागरी में लिखा जाता है? क्योंकि लिखा जा सकता है। तो इससे ये साबित होता है कि आप लोगों को ऑलचिकी आता ही नहीं है। आप लोग उन लोगों की तरह बिहेव कर रहे हैं, व्यवहार कर रहे हैं, जिनको क ख अ आ आता ही नहीं है। जिसको क ख अ आ आता नहीं है, उसके अगर हिंदी के बारे में सवाल पूछने लगेंगे, देवनागरी के बारे में सवाल पूछने लगेंगे, तो आपको क्या ज्ञान हासिल होगा? तो मैं पत्रकार बंधुओं से भी कहना चाहता हूँ, उन समाचार पत्र के मालिक से भी कहना चाहता हूँ, जिसने उस समाचार को छापा है। आप लोग उन लोगों से जानकारी एकत्र कर रहे हैं जिसको क ख आता नहीं है, अ आ आता नहीं है, और आप लोग देवनागरी के बारे में उससे पूछ रहे हैं, हिंदी के बारे में उससे पूछ रहे हैं, तो आप लोगों को क्या हासिल होगा? जिसको देवनागरी आता नहीं है, जिसको हिंदी आता नहीं है, वो क्या बोलेंगे? वो तो बस इतना ही बोलेंगे कि देवनागरी अच्छा नहीं है, क्योंकि उसको क ख अ आ आता ही नहीं है। जिसको क ख अ आ आता नहीं है, वो वही बोलेंगे कि देवनागरी अच्छा नहीं है। अगर एक विदेशी आदमी, अगर एक विदेशी हिंदी को अपने दोस्तों के साथ बातचीत करते हुए सीख भी लेता है, तो उसको लिखना आसान लगेगा फ्रेंच लिपि में, उसको लिखना आसान लगेगा अगर चाइना का वो है तो चाइना लिपि में, उसको आसान लगेगा यदि वो ब्रिटेन का है तो रोमन लिपि में। वो देवनागरी को गलत ही कहेगा, कहेगा कि हिंदी जो है देवनागरी में शुद्ध शुद्ध नहीं लिखा जा सकता है, क्योंकि उसको देवनागरी आता नहीं है। उन लोगों से आप लोग पूछ रहे हैं कि हिंदी किस में लिखा जा सकता है, किस में शुद्ध शुद्ध लिखा जाएगा, तो वो विदेशी आदमी क्या कहेगा? यही नहीं कहेगा कि हिंदी को फ्रेंच में शुद्ध शुद्ध लिखा जा सकता है, हिंदी को चाइना में शुद्ध शुद्ध लिखा जा सकता है, चीनी लिपि में, हिंदी को रोमन में शुद्ध शुद्ध लिखा जा सकता है। पहले आप लोग ऑलचिकी जो जानते हैं उनसे पूछिए कि संताली ऑलचिकी में लिखा जा सकता है कि नहीं। आप लोग वैसे वैसे लोगों से पूछ रहे हैं जिसको संताली के बारे में कुछ भी आता नहीं है, ऑलचिकी के बारे में कुछ भी आता नहीं है। इसलिए मैं आप लोगों से कहूँगा कि ज़रा सावधान होके, ज़रा सावधान होके समाचार आप छापिए, क्या सही है, क्या गलत है। ᱟᱨ ᱩᱱᱠᱩ ᱠᱚ ᱥᱟᱱᱟᱢᱤᱧ ᱢᱮᱛᱟ ᱯᱮᱭᱟ, ᱟᱯᱮ ᱤᱱᱟᱹᱜ ᱵᱚᱠᱟ ᱫᱚ ᱟᱞᱚᱯᱮ ᱠᱟᱹᱢᱤ ᱛᱟᱵᱚᱱᱟ, ᱤᱱᱟᱹᱜ ᱵᱚᱠᱟ ᱫᱚ ᱟᱞᱚᱯᱮ ᱠᱟᱹᱢᱤ ᱛᱟᱵᱚᱱᱟ, ᱡᱟᱦᱟᱸ ᱥᱚᱢᱟᱡᱽ ᱞᱟᱹᱜᱤᱫ ᱵᱟᱝ ᱱᱟᱯᱟᱭᱟ᱾ ᱟᱯᱮ ᱯᱮ ᱵᱷᱮᱜᱟᱨᱮᱫ ᱵᱚᱱᱟ᱾ ᱩᱱᱟᱹᱜ ᱫᱤᱱ ᱠᱷᱚᱱᱟᱜ ᱟᱵᱚ ᱥᱚᱸᱜᱮ ᱛᱮᱵᱚᱱ ᱛᱟᱦᱮᱸ ᱠᱟᱱᱟ, ᱟᱵᱚᱨᱮᱱ ᱮᱠᱴᱚᱨ ᱮᱠᱴᱨᱮᱥ ᱦᱚᱸ ᱥᱚᱸᱜᱮ ᱛᱮᱠᱚ ᱛᱟᱦᱮᱸ ᱠᱟᱱᱟ᱾ ᱩᱲᱤᱥᱥᱟ ᱥᱮᱫ ᱨᱮᱱ ᱦᱚᱸ ᱱᱚᱛᱮᱱᱟᱜ ᱥᱟᱱᱛᱟᱞᱤ ᱯᱷᱤᱞᱢ ᱨᱮ ᱥᱮ ᱱᱚᱛᱮᱱᱟᱜ ᱮᱞᱵᱟᱢ ᱠᱚᱨᱮ, ᱱᱚᱛᱮᱱᱟᱜ ᱵᱷᱤᱰᱤᱭᱳ ᱠᱚᱨᱮ ᱦᱚᱸᱠᱚ ᱠᱟᱹᱢᱤᱭᱮᱫ ᱛᱟᱦᱮᱱᱟ, ᱱᱚᱛᱮᱱ ᱠᱚᱦᱚᱸ ᱦᱟᱱᱛᱮᱱᱟᱜ ᱮᱞᱵᱟᱢ ᱠᱚᱨᱮ, ᱦᱟᱱᱛᱮᱱᱟᱜ ᱵᱷᱤᱰᱤᱭᱳ ᱠᱚᱨᱮ ᱦᱚᱸᱠᱚ ᱠᱟᱹᱢᱤᱭᱮᱫ ᱛᱟᱦᱮᱱᱟ, ᱯᱷᱤᱞᱢ ᱠᱚᱨᱮ᱾ ᱟᱨ ᱱᱤᱛᱚᱜ ᱯᱮ ᱵᱷᱮᱜᱟᱨᱮᱫ ᱵᱚᱱᱟ, ᱦᱟᱱᱛᱮ ᱫᱚ ᱡᱩᱫᱟᱹ ᱜᱮᱭᱟ, ᱱᱚᱛᱮ ᱫᱚ ᱡᱩᱫᱟᱹ ᱜᱮᱭᱟ᱾ ᱪᱤᱠᱟᱹᱛᱮ ᱡᱩᱫᱟᱹᱣᱟ? ᱥᱟᱱᱛᱟᱞᱤ ᱫᱚ ᱥᱟᱱᱟᱢ ᱥᱮᱱᱟᱜ ᱢᱤᱫ ᱜᱮᱭᱟ᱾ ᱦᱮᱸ, ᱡᱟᱦᱟᱸᱭ ᱵᱟᱝᱜᱟᱞ ᱨᱮᱠᱚ ᱛᱟᱦᱮᱱ ᱠᱟᱱᱟ, ᱩᱱᱠᱩᱣᱟᱜ ᱥᱟᱱᱛᱟᱞᱤ ᱯᱟᱹᱨᱥᱤ ᱨᱮ ᱟᱹᱰᱤᱜᱟᱱ ᱵᱟᱝᱞᱟ ᱯᱟᱹᱨᱥᱤ ᱨᱮᱱᱟᱜ ᱥᱟᱵᱟᱫ ᱠᱚ ᱢᱮᱥᱟᱜ ᱜᱮᱭᱟ᱾ ᱡᱟᱦᱟᱸᱭ ᱥᱟᱱᱛᱷᱟᱞ ᱯᱟᱨᱜᱟᱱᱟ ᱥᱮ ᱡᱟᱦᱟᱸᱭ ᱡᱷᱟᱲᱠᱷᱚᱸᱰ ᱨᱮᱱ ᱠᱟᱱᱟ ᱠᱚ, ᱩᱱᱠᱩ ᱥᱮᱫ ᱦᱤᱱᱫᱤ ᱢᱮᱥᱟᱜ ᱜᱮᱭᱟ ᱩᱱᱠᱩ ᱥᱮᱱᱟᱜ ᱯᱟᱹᱨᱥᱤ ᱨᱮ, ᱟᱹᱰᱤᱜᱟᱱ ᱢᱮᱥᱟᱜ ᱛᱟᱦᱮᱱᱟ᱾ ᱤᱧ ᱦᱚᱸ ᱡᱩᱫᱤᱧ ᱟᱯᱮᱭᱟᱜ ᱯᱟᱹᱨᱥᱤ ᱥᱮ ᱨᱚᱲᱤᱧ ᱟᱸᱡᱚᱢᱟ, ᱛᱚ ᱟᱹᱰᱤᱜᱟᱱ, ᱟᱹᱰᱤᱜᱟᱱ ᱵᱟᱹᱲᱤᱡ ᱤᱧ ᱩᱰᱩᱠ ᱫᱟᱲᱮᱭᱟᱛᱟᱯᱮᱭᱟ, ᱟᱹᱰᱤᱜᱟᱱ ᱵᱷᱩᱞ ᱤᱧ ᱩᱰᱩᱠ ᱫᱟᱲᱮᱭᱟᱛᱟᱯᱮᱭᱟ, ᱟᱹᱰᱤᱜᱟᱱ ᱵᱷᱩᱞ ᱩᱰᱩᱠᱚᱜ ᱜᱮᱭᱟ᱾ ᱡᱟᱦᱟᱸ ᱥᱮᱫ ᱨᱮ ᱩᱱᱤ ᱛᱟᱦᱮᱱ ᱠᱟᱱᱟ, ᱚᱱᱛᱮᱱᱟᱜ ᱯᱟᱹᱨᱥᱤ ᱨᱮᱱᱟᱜ ᱢᱤᱫ ᱵᱟᱨ ᱥᱟᱵᱟᱫ ᱥᱮ ᱟᱹᱰᱤᱜᱟᱱ ᱥᱟᱵᱟᱫ ᱚᱱᱟᱨᱮ ᱢᱮᱥᱟᱭ ᱜᱮᱭᱟ᱾ ᱛᱚ ᱚᱱᱟ ᱤᱭᱟᱹᱛᱮ ᱱᱚᱣᱟ ᱫᱚ ᱟᱞᱚᱯᱮ ᱞᱟᱹᱭᱟ ᱡᱮ ᱡᱟᱦᱟᱸᱭ ᱩᱲᱤᱥᱥᱟ ᱥᱮᱫ ᱨᱮᱱ ᱠᱚ ᱛᱟᱦᱮᱱ ᱠᱟᱱᱟ, ᱩᱱᱠᱩᱣᱟᱜ ᱡᱟᱦᱟᱸ ᱥᱟᱱᱛᱟᱞᱤ ᱠᱟᱱᱟ, ᱚᱱᱟ ᱫᱚ ᱵᱟᱹᱲᱤᱡ ᱜᱮᱭᱟ᱾ ᱪᱮᱫᱟᱜ ᱥᱮ ᱩᱱᱠᱩ ᱩᱲᱤᱥᱥᱟ ᱨᱮᱠᱚ ᱛᱟᱦᱮᱱ ᱠᱟᱱᱟ ᱟᱨ ᱩᱲᱤᱭᱟᱹ ᱛᱮ ᱩᱱᱠᱩ ᱠᱚ ᱚᱞ ᱯᱟᱲᱦᱟᱣᱮᱫᱼᱟ, ᱚᱱᱟᱛᱮ ᱩᱱᱠᱩᱣᱟᱜ ᱯᱟᱹᱨᱥᱤ ᱨᱮ ᱢᱤᱫ ᱵᱟᱨ ᱩᱲᱤᱭᱟᱹ ᱥᱟᱵᱟᱫ ᱢᱮᱥᱟᱜ ᱠᱟᱱ ᱜᱮᱭᱟ᱾ ᱟᱨ ᱟᱵᱚ ᱥᱮᱱᱟᱜ ᱯᱟᱹᱨᱥᱤ ᱨᱮ, ᱥᱟᱱᱛᱟᱞ ᱯᱟᱨᱜᱟᱱᱟ ᱥᱮᱱᱟᱜ ᱯᱟᱹᱨᱥᱤ ᱨᱮ, ᱡᱷᱟᱲᱠᱷᱚᱸᱰ ᱨᱮᱱᱟᱜ ᱯᱟᱹᱨᱥᱤ ᱨᱮ, ᱡᱷᱟᱲᱠᱷᱚᱸᱰ ᱨᱮᱱᱟᱜ ᱥᱟᱱᱛᱟᱞᱤ ᱯᱟᱹᱨᱥᱤ ᱨᱮ ᱦᱤᱱᱫᱤ ᱥᱟᱵᱟᱫ ᱢᱮᱥᱟᱜ ᱠᱟᱱ ᱜᱮᱭᱟ᱾ ᱟᱨ ᱟᱹᱰᱤ ᱜᱟᱱᱤᱧ ᱧᱮᱞ ᱟᱠᱟᱫ ᱠᱚᱣᱟ ᱫᱩᱢᱠᱟ ᱥᱮᱫ ᱨᱮᱱ, ᱫᱩᱢᱠᱟ ᱥᱮᱫ ᱨᱮᱱ ᱟᱥᱚᱠᱟᱭᱛᱮ ᱡᱩᱫᱤ ᱠᱚ ᱨᱚᱲᱟ, 100ᱴᱤ ᱡᱩᱫᱤ ᱥᱟᱱᱛᱟᱞᱤ ᱥᱟᱵᱟᱫ ᱠᱚ ᱨᱚᱲᱟ, ᱚᱱᱟᱨᱮ 25, ᱢᱟᱱᱮ 25ᱴᱤ ᱜᱟᱱ ᱫᱚ ᱦᱤᱱᱫᱤ ᱨᱮᱱᱟᱜ ᱜᱮᱠᱚ ᱢᱮᱥᱟᱭ ᱛᱟᱦᱮᱱᱟ, ᱟᱨ ᱵᱟᱠᱷᱟᱡ ᱤᱝᱞᱤᱥ ᱨᱮᱱᱟᱜ ᱠᱚ ᱢᱮᱥᱟᱭ ᱛᱟᱦᱮᱱᱟ᱾ ᱛᱚ ᱱᱚᱣᱟ ᱫᱚ ᱪᱮᱫ ᱵᱮᱥ ᱦᱩᱭᱩᱜ ᱠᱟᱱᱟ? ᱱᱚᱣᱟ ᱢᱟ ᱟᱹᱰᱤ ᱵᱟᱹᱲᱤᱡ ᱦᱩᱭᱩᱜ ᱠᱟᱱᱟ᱾ ᱟᱯᱮ ᱢᱟ ᱥᱮᱨᱮᱧ ᱠᱚᱨᱮ ᱦᱚᱸ ᱦᱤᱱᱫᱤ ᱨᱮᱱᱟᱜ ᱟᱨ ᱵᱟᱝᱞᱟ ᱨᱮᱱᱟᱜ ᱪᱮᱫ ᱠᱚᱨᱮᱱᱟᱜ ᱪᱚ ᱥᱟᱵᱟᱫ ᱯᱮ ᱢᱮᱥᱟᱣ ᱠᱟᱜᱼᱟ᱾ ᱱᱚᱣᱟ ᱢᱟ ᱟᱹᱰᱤ ᱵᱟᱹᱲᱤᱡ ᱯᱮ ᱠᱟᱹᱢᱤ ᱠᱟᱜᱼᱟ᱾ ᱟᱯᱮ ᱢᱟ ᱥᱟᱱᱛᱟᱞᱤ ᱯᱟᱹᱨᱥᱤ ᱟᱯᱮ ᱜᱮᱛᱚ ᱯᱮ ᱵᱩᱜᱽᱲᱤᱭᱮᱜᱼᱟ, ᱟᱯᱮ ᱜᱮᱛᱚ ᱯᱮ ᱵᱟᱹᱲᱤᱡᱮᱜᱼᱟ᱾ ᱟᱨ ᱱᱚᱛᱮ ᱯᱮ ᱢᱮᱱᱮᱜᱼᱟ ᱦᱟᱱᱛᱮ ᱩᱲᱤᱥᱥᱟ ᱥᱮᱱᱟᱜ ᱫᱚ ᱵᱩᱜᱽᱲᱤ ᱜᱮᱭᱟ᱾ ᱚᱠᱟᱨᱮ ᱵᱩᱜᱽᱲᱤᱭᱟ? ᱮᱠᱟᱞ ᱵᱟᱝ ᱵᱩᱜᱽᱲᱤᱭᱟ᱾ ᱟᱨ ᱡᱟᱦᱟᱸ ᱱᱤᱛᱚᱜ ᱡᱟᱦᱟᱸ ᱠᱟᱛᱷᱟ ᱪᱟᱞᱟᱜ ᱠᱟᱱᱟ, ᱡᱟᱦᱟᱸ ᱠᱟᱛᱷᱟ ᱟᱯᱮ ᱯᱮ ᱨᱚᱲᱮᱜᱼᱟ, ᱱᱚᱣᱟ ᱫᱚ ᱞᱤᱯᱤ ᱨᱮᱱᱟᱜ ᱠᱟᱛᱷᱟ ᱯᱮ ᱨᱚᱲᱮᱜᱼᱟ᱾ ᱟᱢ ᱢᱟ ᱟᱢ ᱥᱮᱱᱟᱜ ᱡᱟᱦᱟᱸᱢ ᱢᱮᱱᱮᱜᱼᱟ ᱡᱮ ᱟᱢᱟᱜ ᱫᱚ ᱚᱨᱤᱡᱤᱱᱟᱞ ᱜᱮᱛᱟᱢᱟ, ᱛᱚ ᱚᱞᱪᱤᱠᱤ ᱞᱤᱯᱤ ᱛᱮ ᱟᱢᱟᱜ ᱜᱮ ᱚᱞ ᱢᱮ, ᱟᱢ ᱞᱮᱠᱟ ᱜᱮ ᱚᱞ ᱢᱮ᱾ ᱚᱱᱟ ᱫᱚ ᱚᱞ ᱠᱟᱱᱟ ᱥᱮ, ᱚᱱᱟ ᱫᱚ ᱨᱚᱲ ᱫᱚ ᱛᱷᱚᱲᱤ ᱠᱟᱱᱟ᱾ ᱛᱚ ᱚᱱᱟ ᱤᱭᱟᱹᱛᱮ ᱤᱧ ᱢᱮᱱᱟ, ᱟᱯᱮ ᱫᱚ ᱮᱠᱟᱞ ᱯᱮ ᱵᱚᱠᱟ ᱜᱮᱭᱟ᱾ ᱟᱨ ᱡᱩᱫᱤ ᱱᱚᱣᱟ ᱵᱚᱠᱟ ᱡᱟᱦᱟᱸ ᱞᱮ ᱢᱮᱛᱟ ᱯᱮ ᱠᱟᱱᱟ, ᱚᱱᱟ ᱟᱯᱮᱭᱟᱜ ᱵᱚᱦᱚᱜ ᱠᱷᱚᱱ ᱥᱮ ᱟᱯᱮᱭᱟᱜ ᱦᱚᱲᱢᱚ ᱠᱷᱚᱱ ᱥᱮ ᱵᱚᱫᱱᱟᱢᱤ ᱠᱷᱚᱱ ᱡᱩᱫᱤ ᱚᱪᱚᱜᱚᱜ ᱥᱟᱱᱟᱭᱮᱫ ᱯᱮᱭᱟ, ᱛᱚᱵᱮ ᱱᱤᱛ ᱦᱚᱸ ᱚᱞᱪᱤᱠᱤ ᱥᱟᱯᱳᱨᱴᱟᱜ ᱯᱮ ᱟᱨ ᱚᱞᱪᱤᱠᱤ ᱨᱮᱱᱟᱜ ᱵᱤᱨᱳᱫᱷ ᱨᱮ ᱪᱮᱫ ᱦᱚᱸ ᱟᱞᱚᱯᱮ ᱨᱚᱲᱟ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱱᱟᱹᱜ ᱜᱮ ᱛᱟᱦᱮᱸ ᱠᱟᱱᱟ᱾ ᱡᱩᱫᱤ ᱟᱨᱦᱚᱸ ᱱᱚᱝᱠᱟ ᱡᱟᱦᱟᱱᱟᱜ ᱯᱮ ᱨᱚᱲ ᱛᱟᱵᱚᱱᱟ, ᱛᱚ ᱟᱨᱦᱚᱸ ᱤᱧ ᱥᱮᱫ ᱠᱷᱚᱱ ᱡᱚᱵᱟᱵ ᱯᱮ ᱧᱟᱢᱟ᱾ ᱟᱨ ᱡᱩᱫᱤ ᱟᱯᱮ ᱱᱤᱛᱚᱜ ᱦᱚᱸ ᱡᱩᱫᱤ ᱵᱟᱯᱮ ᱵᱩᱡᱷᱟᱹᱣ ᱧᱟᱢᱮᱫ ᱛᱟᱵᱚᱱᱟ, ᱛᱚ ᱤᱧ ᱴᱷᱮᱡ ᱦᱤᱡᱩᱜ ᱯᱮ᱾ ᱤᱧ ᱫᱚ ᱥᱩᱠᱡᱚᱲᱟ ᱟᱛᱳ ᱨᱮᱱ ᱠᱟᱹᱱᱟᱹᱧ, ᱡᱟᱢᱛᱟᱲᱟ ᱡᱮᱞᱟ᱾ ᱟᱨ ᱱᱚᱰᱮ ᱦᱤᱡᱩᱜ ᱯᱮ ᱟᱨ ᱤᱧ ᱴᱷᱮᱱ ᱵᱟᱰᱟᱭ ᱯᱮ ᱡᱮ ᱚᱞᱪᱤᱠᱤ ᱫᱚ ᱪᱮᱫ ᱠᱟᱱᱟ, ᱪᱮᱫ ᱞᱮᱠᱟ ᱯᱩᱥᱴᱟᱹᱣᱚᱜ ᱠᱟᱱᱟ᱾ ᱥᱮ ᱟᱨᱦᱚᱸ ᱚᱱᱛᱮᱱ ᱫᱩᱢᱠᱟ ᱥᱮᱫ ᱨᱮᱱ ᱦᱚᱲ ᱢᱮᱱᱟᱜ ᱠᱚᱣᱟ, ᱢᱮᱱᱠᱷᱟᱱ ᱟᱹᱰᱤᱜᱟᱱ ᱱᱚᱝᱠᱟ ᱢᱮᱱᱟᱜ ᱠᱚᱣᱟ ᱡᱟᱦᱟᱸᱭ ᱫᱚ ᱯᱩᱥᱴᱟᱹᱣ ᱚᱞᱪᱤᱠᱤ ᱵᱟᱠᱚ ᱵᱟᱲᱟᱭᱟ᱾ ᱚᱱᱟ ᱠᱷᱟᱹᱛᱤᱨ ᱛᱮ ᱯᱟᱞᱮ ᱩᱱᱠᱩ ᱴᱷᱮᱱ ᱯᱮ ᱵᱟᱰᱟᱭᱮᱜᱼᱟ, ᱛᱚ ᱚᱱᱟᱛᱮ ᱟᱯᱮ ᱯᱮ ᱢᱮᱱᱮᱜᱼᱟ ᱱᱚᱣᱟ ᱫᱚ ᱚᱥᱯᱚᱥᱴ ᱜᱮᱭᱟ, ᱠᱞᱤᱭᱟᱨ ᱵᱟᱹᱱᱩᱜᱼᱟ᱾ ᱢᱮᱱᱠᱷᱟᱱ ᱩᱱᱠᱩ ᱴᱷᱮᱱ ᱵᱟᱲᱟᱭ ᱯᱮ ᱡᱟᱦᱟᱸᱭ ᱥᱟᱯᱷᱟ ᱥᱟᱯᱷᱟ ᱚᱞᱪᱤᱠᱤ ᱠᱚ ᱵᱟᱲᱟᱭᱟ᱾ ᱟᱢ ᱡᱩᱫᱤ ᱩᱱᱤ ᱦᱚᱲ ᱴᱷᱮᱱ ᱮᱢ ᱪᱟᱞᱟᱜᱼᱟ ᱡᱟᱦᱟᱸᱭ ᱫᱮᱵᱽᱱᱟᱜᱽᱨᱤ ᱛᱮ ᱦᱤᱱᱫᱤ ᱚᱞ ᱛᱟᱦᱮᱱᱟ ᱟᱨ ᱥᱟᱯᱷᱟ ᱥᱟᱯᱷᱟ ᱵᱟᱭ ᱵᱟᱲᱟᱭᱟ, ᱠᱷᱩᱵ ᱯᱩᱥᱴᱟᱹᱣ ᱛᱮ ᱵᱟᱭ ᱵᱟᱲᱟᱭᱟ, ᱛᱚ ᱩᱱᱤ ᱫᱚ ᱪᱮᱫ ᱮ ᱞᱟᱹᱭᱟᱢᱟ? ᱩᱱᱤ ᱢᱟ ᱵᱮᱥ ᱵᱟᱭ ᱞᱟᱹᱭ ᱫᱟᱲᱮᱭᱟᱢᱟ᱾ ᱟᱫᱚᱢ ᱢᱮᱱᱟ ᱫᱮᱵᱽᱱᱟᱜᱽᱨᱤ ᱫᱚ ᱵᱟᱝ ᱱᱟᱯᱟᱭᱟ ᱦᱤᱱᱫᱤ ᱞᱟᱹᱜᱤᱫ ᱫᱚ, ᱢᱮᱱᱠᱷᱟᱱ ᱫᱮᱵᱽᱱᱟᱜᱽᱨᱤ ᱫᱚ ᱱᱟᱯᱟᱭ ᱜᱮᱭᱟ ᱦᱤᱱᱫᱤ ᱞᱟᱹᱜᱤᱫ, ᱯᱩᱨᱟᱹᱯᱩᱨᱤ ᱱᱟᱯᱟᱭ ᱜᱮᱭᱟ᱾ ᱛᱚᱵᱮ ᱴᱷᱤᱠ ᱜᱮᱭᱟ, ᱢᱟ ᱢᱩᱪᱟᱹᱫ ᱨᱮ ᱥᱟᱱᱟᱢ ᱠᱚᱜᱮ ᱡᱚᱦᱟᱨ᱾